ᱡᱚᱦᱟᱨ᱾ ᱛᱮᱦᱮᱧ ᱫᱚ ᱱᱚᱝᱠᱟᱱᱟᱜ ᱴᱚᱯᱤᱠ ᱟᱹᱜᱩ ᱠᱟᱛᱮᱧ ᱦᱮᱡ ᱟᱠᱟᱱᱟ, ᱡᱚ ᱠᱤ ᱟᱭᱢᱟ ᱦᱚᱲ ᱜᱟᱛᱮ ᱠᱚᱠᱚ ᱢᱮᱱ ᱠᱟᱫᱟ, ᱵᱚᱞᱮ ᱠᱚ ᱠᱩᱞᱤ ᱠᱟᱱᱟ ᱠᱚᱢᱮᱱᱴ ᱨᱮ, ᱥᱮ ᱠᱩᱞᱤᱭᱮᱫᱤᱧ ᱠᱟᱱ ᱛᱟᱵᱚᱱᱟ ᱟᱭᱢᱟ ᱠᱚ, ᱠᱤ ᱵᱚᱞᱮ ᱟᱯᱮ ᱢᱤᱫᱴᱮᱡ ᱮᱱᱦᱚᱸ ᱵᱚᱞᱮ ᱱᱚᱣᱟ ᱚᱠᱟ ᱞᱮᱠᱟ ᱠᱚ ᱠᱟᱹᱢᱤᱭᱟ, ᱤᱭᱩᱴᱩᱵᱽ ᱨᱮ ᱚᱠᱟ ᱞᱮᱠᱟ ᱠᱚ ᱠᱟᱹᱢᱤᱭᱟ, ᱚᱱᱠᱟ ᱤᱭᱩᱴᱩᱵᱽ ᱨᱮᱭᱟᱜ ᱠᱟᱹᱢᱤ ᱥᱤᱥᱴᱮᱢ ᱞᱮᱠᱟ ᱵᱚᱞᱮ ᱠᱚ ᱢᱮᱱᱮᱫ ᱠᱟᱱᱟ, ᱪᱮᱫ ᱞᱮᱠᱟ ᱠᱟᱹᱢᱤ ᱵᱚᱞᱮ ᱠᱚ ᱟᱭᱢᱟ ᱦᱚᱲ ᱠᱚ ᱠᱩᱞᱤᱭᱮᱫᱤᱧ ᱠᱟᱱᱟ, ᱵᱚᱞᱮ ᱪᱮᱫ ᱛᱮ ᱫᱟ ᱟᱢ ᱫᱚᱢ ᱤᱭᱟᱹᱭᱮᱫᱟ, ᱵᱚᱞᱮ ᱮᱰᱤᱴ ᱫᱟ ᱟᱨ ᱪᱮᱫ ᱛᱮᱢ ᱥᱩᱴᱤᱝ ᱫᱟ᱾ ᱟᱫᱚ ᱚᱱᱟ ᱤᱭᱟᱹᱛᱮ ᱵᱚᱭᱦᱟ ᱠᱚ ᱵᱚᱞᱮ ᱥᱮ ᱜᱟᱛᱮ ᱠᱚ, ᱟᱯᱮ ᱵᱚᱞᱮ ᱮᱱᱦᱚᱸ ᱞᱟᱹᱭ ᱯᱮᱧ ᱜᱚᱴᱟᱭᱮᱫ ᱠᱟᱱᱟ, ᱤᱧ ᱫᱚ ᱠᱳᱱᱳ ᱡᱟᱦᱟᱱ ᱠᱮᱢᱨᱟ ᱟᱨ ᱥᱮ ᱢᱟᱭᱤᱠ ᱨᱮᱭᱟᱜ ᱤᱥᱛᱮᱢᱟᱞ ᱫᱚ ᱵᱟᱹᱱᱩᱜᱼᱟ, ᱮᱠᱮᱱ ᱤᱥᱛᱮᱢᱟᱞ ᱮᱠᱮᱱ ᱢᱳᱵᱟᱭᱤᱞ ᱛᱮᱜᱮ ᱥᱟᱱᱟᱢᱟᱜ ᱦᱩᱭᱩᱜ ᱠᱟᱱᱟ᱾ ᱟᱫᱚ ᱚᱱᱟ ᱤᱭᱟᱹᱛᱮ ᱜᱟᱛᱮ ᱠᱚ ᱵᱚᱞᱮ ᱡᱟᱦᱟᱸᱭ ᱱᱚᱝᱠᱟ ᱜᱮ ᱱᱟᱣᱟ ᱠᱚᱲᱟ ᱠᱚ, ᱤᱧ ᱦᱚᱸᱧ ᱱᱟᱣᱟ ᱜᱮᱭᱟ ᱮᱱᱛᱮᱫ, ᱱᱟᱣᱟ ᱜᱤᱧ ᱮᱦᱚᱵ ᱠᱟᱜᱼᱟ ᱠᱟᱹᱢᱤ, ᱟᱨ ᱤᱧ ᱧᱮᱞᱮᱫ ᱠᱟᱱᱟ ᱵᱚᱞᱮ ᱠᱤ ᱟᱭᱢᱟ ᱠᱟᱹᱢᱤ ᱠᱚᱲᱟ ᱠᱚ ᱚᱱᱠᱟ ᱜᱮ ᱵᱚᱞᱮ ᱠᱚ ᱠᱟᱹᱢᱤᱭᱮᱫ ᱠᱟᱱᱟ ᱤᱭᱩᱴᱩᱵᱽ ᱨᱮ᱾ ᱤᱱᱴᱟᱨᱮᱥᱴ ᱡᱟᱦᱟᱸᱭ ᱠᱚᱣᱟᱜ ᱢᱮᱱᱟᱜᱼᱟ, ᱪᱮᱫ ᱞᱮᱠᱟ ᱟᱯᱱᱟᱨ ᱟᱯᱱᱟᱨ ᱪᱮᱫ ᱤᱱᱴᱟᱨᱮᱥᱴ ᱪᱚᱭᱮᱥ, ᱚᱱᱟ ᱞᱮᱠᱟ ᱟᱫᱷᱟᱨ ᱛᱮ ᱟᱢᱮᱢ ᱵᱮᱱᱟᱣ ᱫᱟᱲᱮᱭᱟᱜᱼᱟ ᱟᱨᱮᱢ ᱟᱯᱞᱳᱰ ᱫᱟᱲᱮᱭᱟᱜᱼᱟ᱾ ᱟᱨ ᱢᱟᱱ ᱞᱮ ᱡᱮ ᱱᱚᱣᱟ ᱨᱮᱫᱚ ᱵᱮᱱᱟᱣ ᱠᱟᱛᱮ ᱫᱚ ᱢᱟᱱ ᱞᱮ ᱮᱰᱤᱴᱤᱝ ᱨᱮᱭᱟᱜ ᱢᱤᱫᱴᱮᱡ ᱚᱯᱥᱮᱱ ᱦᱤᱡᱩᱜ ᱠᱟᱱᱟ, ᱤᱭᱟᱹ ᱵᱟᱢ ᱮᱰᱤᱴᱤᱝ ᱠᱷᱟᱡ ᱫᱚ ᱪᱮᱠᱟ ᱢᱚᱡᱽ ᱫᱚ ᱧᱮᱞᱚᱜᱼᱟ? ᱥᱟᱡᱟᱣ ᱱᱟᱥᱮᱭᱟᱜ ᱮᱢ ᱛᱚ ᱚᱱᱟ ᱨᱮᱭᱟᱜ ᱡᱟᱹᱨᱩᱲ ᱜᱮᱛᱚ᱾ ᱟᱫᱚ ᱚᱱᱟ ᱞᱮᱠᱟᱛᱮ ᱚᱱᱟ ᱨᱮᱭᱟᱜ ᱥᱟᱡᱟᱣ ᱨᱮᱭᱟᱜ ᱮᱯ ᱢᱤᱫᱴᱮᱡ ᱢᱮᱱᱟᱜᱼᱟ᱾ ᱟᱫᱚ ᱮᱱᱦᱚᱸ ᱜᱟᱛᱮ ᱠᱚ ᱥᱟᱱᱟᱢ ᱞᱟᱹᱭ ᱯᱮᱧ ᱜᱚᱴᱟᱭᱮᱫ ᱠᱟᱱᱟ᱾ ᱟᱫᱚ ᱠᱚᱢᱮᱱᱴᱮᱫ ᱠᱟᱱᱟ ᱚᱱᱟ ᱤᱭᱟᱹᱛᱮ, ᱟᱨ ᱵᱟᱠᱷᱟᱡ ᱫᱚ ᱤᱧᱦᱚᱸ ᱠᱷᱩᱫ ᱤᱱᱟᱹᱜ ᱵᱟᱹᱧ ᱵᱟᱰᱟᱭᱟ᱾ ᱢᱮᱱᱠᱷᱟᱱ ᱮᱱᱦᱚᱸ ᱞᱟᱹᱞᱟᱹᱭ ᱥᱟᱱᱟᱭᱮᱫᱤᱧ ᱠᱟᱱᱟ, ᱵᱚᱞᱮ ᱠᱚᱢᱮᱱᱴᱮᱫ ᱛᱟᱠᱚ, ᱵᱚᱞᱮ ᱠᱚᱢᱮᱱᱴ ᱠᱚ ᱠᱩᱞᱤ ᱠᱟᱱᱛᱮ, ᱵᱚᱞᱮ ᱫᱟᱫᱟ ᱟᱢ ᱫᱚ ᱪᱮᱫ ᱛᱮ ᱵᱷᱤᱰᱤᱭᱳᱢ ᱮᱰᱤᱴᱤᱝ ᱫᱟ ᱟᱨ ᱪᱮᱫ ᱛᱮ ᱵᱷᱚᱭᱮᱥ ᱮᱢ ᱵᱮᱱᱟᱣ ᱫᱟ? ᱟᱫᱚ ᱯᱷᱮᱥᱵᱩᱠ ᱨᱮᱦᱚᱸ ᱯᱮ ᱠᱩᱞᱤ ᱫᱟᱲᱮᱭᱟᱹᱧᱟ, ᱢᱮᱥᱮᱧᱡᱟᱨ ᱨᱮ ᱪᱟᱞᱟᱣ ᱠᱟᱛᱮ ᱯᱷᱚᱞᱳ ᱫᱟᱲᱮᱭᱟᱹᱧᱟ ᱯᱮ᱾ ᱤᱧᱟᱹᱜ ᱧᱩᱛᱩᱢ ᱯᱤᱪᱷᱞᱤ ᱵᱷᱤᱰᱤᱭᱳ ᱨᱮᱯᱮ ᱧᱮᱞ ᱫᱟᱲᱮᱭᱟᱜᱼᱟ, ᱞᱟᱥᱴ ᱨᱮ ᱟᱥᱟᱢ ᱢᱚᱱᱮ ᱵᱷᱤᱰᱤᱭᱳ ᱢᱮᱱᱟᱜᱼᱟ, ᱚᱱᱟᱨᱮ ᱥᱟᱭᱨᱤ ᱵᱷᱤᱰᱤᱭᱳ ᱠᱟᱱᱟ, ᱟᱫᱚ ᱚᱱᱟ ᱨᱮᱯᱮ ᱧᱮᱞ ᱫᱟᱲᱮᱭᱟᱜᱼᱟ ᱞᱟᱥᱴ ᱨᱮ ᱰᱟᱭᱨᱮᱠᱴᱚᱨ ᱟᱨ ᱨᱟᱭᱴᱟᱨ ᱨᱮ ᱚᱞ ᱢᱮᱱᱟᱜ ᱧᱩᱛᱩᱢ, ᱚᱱᱟ ᱧᱮᱞ ᱯᱮ᱾ ᱟᱨ ᱚᱱᱟ ᱧᱩᱛᱩᱢ ᱛᱮᱜᱮ ᱯᱷᱮᱥᱵᱩᱠ ᱨᱮᱦᱚᱸ ᱯᱮ ᱥᱮᱸᱫᱽᱨᱟ ᱞᱤᱧ ᱠᱷᱟᱡ ᱯᱮ ᱧᱟᱢᱤᱧᱟ, ᱟᱨ ᱚᱸᱰᱮ ᱠᱷᱚᱡ ᱵᱚᱱ ᱞᱟᱹᱯᱟᱹᱭᱟ, ᱵᱚᱱ ᱜᱟᱞᱢᱟᱨᱟᱜᱼᱟ᱾ ᱟᱨ ᱨᱤᱠᱩᱭᱮᱥᱴ ᱯᱮ ᱠᱩᱞ ᱞᱮᱠᱷᱟᱡ ᱜᱮ ᱤᱧ ᱱᱤᱛᱚᱜ ᱠᱷᱚᱡ ᱤᱧ ᱠᱚᱱᱯᱷᱟᱨᱢᱟ, ᱚᱱᱟ ᱨᱮᱭᱟᱜ ᱡᱟᱦᱟᱱ ᱫᱤᱠᱠᱟᱛ ᱫᱚ ᱵᱟᱹᱱᱩᱜᱼᱟ᱾ ᱵᱚᱞᱮ ᱟᱯᱮ ᱯᱮ ᱠᱩᱞ ᱞᱮᱠᱷᱟᱡ ᱜᱮ ᱱᱚᱛᱮ ᱠᱷᱚᱡ ᱨᱤᱯᱞᱟᱭ ᱤᱧ ᱮᱢᱚᱜᱼᱟ᱾ ᱟᱨ ᱠᱩᱞᱤᱭᱤᱧ ᱯᱮ, ᱫᱟᱫᱟ ᱪᱮᱫ ᱠᱟᱱᱟ ᱵᱟᱝ ᱠᱟᱱᱟ, ᱥᱟᱱᱟᱢ ᱠᱟᱛᱷᱟ ᱚᱱᱟᱨᱤᱧ ᱞᱟᱹᱭᱟ᱾ ᱟᱨ ᱡᱟᱦᱟᱱ ᱤᱧ ᱢᱟ ᱮᱱᱛᱮᱫ ᱱᱟᱣᱟ ᱦᱚᱲ, ᱚᱱᱟ ᱤᱭᱟᱹᱛᱮ ᱤᱱᱥᱴᱟᱜᱨᱟᱢ ᱳᱯᱮᱱ ᱫᱚᱧ ᱳᱯᱮᱱ ᱠᱟᱜ ᱜᱮᱭᱟ, ᱢᱮᱱᱠᱷᱟᱡ ᱫᱚ ᱵᱚᱞᱮ ᱩᱱᱟᱹᱜ ᱯᱷᱚᱞᱳ ᱵᱟᱹᱱᱩᱜᱼᱟ᱾ ᱟᱨ ᱤᱱᱥᱴᱟᱜᱨᱟᱢ ᱨᱮᱦᱚᱸ ᱯᱮ ᱥᱮᱸᱫᱽᱨᱟ ᱫᱟᱲᱮᱭᱟᱹᱧᱟ, ᱥᱮᱸᱫᱽᱨᱟ ᱤᱱᱥᱴᱟᱜᱨᱟᱢ ᱨᱮᱦᱚᱸ ᱚᱱᱟ ᱧᱩᱛᱩᱢ ᱠᱟᱱ ᱜᱮᱭᱟ, ᱡᱚ ᱠᱤ ᱚᱱᱟ ᱟᱥᱟᱢ ᱵᱚᱱᱫᱷ ᱵᱷᱤᱰᱤᱭᱳ ᱨᱮ ᱡᱚ ᱡᱟᱦᱟᱱ ᱧᱩᱛᱩᱢᱤᱧ ᱞᱟᱜᱟᱣ ᱠᱟᱜᱼᱟ, ᱵᱚᱞᱮ ᱨᱟᱭᱴᱟᱨ ᱟᱨ ᱰᱟᱭᱨᱮᱠᱴᱚᱨ ᱨᱮ ᱧᱩᱛᱩᱢ ᱢᱮᱱᱟᱜᱼᱟ, ᱚᱱᱟ ᱠᱟᱱ ᱜᱮᱭᱟ ᱥᱮᱢ᱾ ᱟᱫᱚ ᱚᱱᱟ ᱠᱷᱚᱡ ᱜᱮ ᱤᱱᱥᱴᱟᱜᱨᱟᱢ ᱨᱮᱦᱚᱸ ᱯᱮ ᱥᱮᱸᱫᱽᱨᱟ ᱫᱟᱲᱮᱭᱟᱹᱧᱟ ᱟᱨ ᱯᱷᱮᱥᱵᱩᱠ ᱨᱮᱦᱚᱸ᱾ ᱟᱨ ᱪᱮᱫ ᱞᱮᱠᱟ ᱮᱰᱤᱴᱤᱝ ᱦᱩᱭᱩᱜᱼᱟ ᱟᱨ ᱪᱮᱫ ᱞᱮᱠᱟ ᱵᱷᱚᱭᱮᱥ ᱨᱮᱠᱚᱨᱰ ᱦᱩᱭᱩᱜ ᱠᱟᱱᱟ, ᱚᱱᱟ ᱠᱚ ᱥᱟᱱᱟᱢᱤᱧ ᱞᱟᱹᱭ ᱟᱯᱮᱭᱟ᱾ ᱟᱨ ᱱᱟᱣᱟ ᱦᱚᱲ ᱡᱩᱫᱤ ᱡᱟᱦᱟᱸᱭ ᱯᱮ ᱥᱮᱴᱮᱨ ᱠᱟᱱ ᱠᱷᱟᱱ ᱱᱚᱣᱟ ᱤᱭᱟᱹᱨᱮ, ᱪᱮᱱᱮᱞ ᱨᱮ, ᱫᱟᱭᱟ ᱠᱟᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱪᱮᱫᱟᱜ ᱡᱮ ᱱᱚᱣᱟ ᱤᱭᱩᱴᱩᱵᱽ ᱨᱮ ᱵᱚᱞᱮ ᱤᱧ ᱦᱚᱸ ᱥᱟᱯᱳᱨᱴ ᱞᱟᱹᱜᱤᱫ ᱟᱹᱰᱤ ᱡᱟᱹᱨᱩᱲ ᱜᱮᱭᱟ᱾ ᱟᱨ ᱵᱚᱭᱦᱟ ᱠᱚ ᱞᱟᱹᱜᱤᱫ ᱱᱚᱝᱠᱟ ᱱᱚᱝᱠᱟ ᱱᱟᱣᱟ ᱱᱟᱣᱟ ᱵᱷᱤᱰᱤᱭᱳ ᱵᱮᱱᱟᱣ ᱠᱟᱛᱮ ᱟᱹᱜᱩᱭ ᱨᱮᱭᱟᱜ ᱤᱧ ᱠᱩᱨᱩᱢᱩᱴᱩᱭᱟ᱾ ᱟᱨ ᱚᱱᱠᱟ ᱜᱮ ᱟᱭᱢᱟ ᱠᱚ ᱢᱤᱛᱟᱹᱧ ᱠᱟᱱ ᱛᱟᱦᱮᱱᱟ ᱵᱚᱞᱮ ᱠᱤ, ᱫᱟᱫᱟ ᱢᱚᱡᱽ ᱢᱚᱡᱽ ᱵᱷᱤᱰᱤᱭᱳ ᱵᱮᱱᱟᱣ ᱠᱟᱛᱮ ᱟᱯᱞᱳᱰ ᱢᱮ᱾ ᱤᱧ ᱠᱩᱨᱩᱢᱩᱴᱩᱭᱟ ᱟᱨ ᱠᱩᱨᱩᱢᱩᱴᱩ ᱢᱮᱱᱟᱜᱼᱟ᱾ ᱟᱨ ᱚᱱᱟ ᱞᱮᱠᱟᱛᱮ ᱟᱨ ᱪᱮᱫ ᱤᱧ ᱢᱮᱱᱟ, ᱵᱚᱭᱦᱟ ᱠᱚ, ᱟᱯᱮ ᱠᱚᱴᱷᱮᱡ ᱜᱮ ᱤᱧᱟᱹᱜ ᱱᱚᱣᱟ ᱠᱟᱹᱢᱤ ᱨᱮᱭᱟᱜ ᱤᱱᱴᱟᱨᱮᱥᱴ ᱤᱧ ᱧᱟᱢᱮᱫ ᱠᱟᱱᱟ᱾ ᱟᱨ ᱤᱭᱩᱴᱩᱵᱽ ᱨᱮ ᱵᱚᱞᱮ ᱱᱚᱝᱠᱟ ᱜᱮ ᱞᱟᱦᱟᱛᱮ ᱢᱚᱡᱽ ᱢᱚᱡᱽ ᱵᱷᱤᱰᱤᱭᱳ ᱵᱮᱱᱟᱣ ᱠᱟᱛᱮᱧ ᱟᱯᱞᱳᱰᱟ, ᱠᱩᱨᱩᱢᱩᱴᱩ, ᱯᱩᱨᱟᱹ ᱠᱩᱨᱩᱢᱩᱴᱩ ᱢᱮᱱᱟᱜ ᱛᱤᱧᱟᱹ᱾ ᱟᱫᱚ ᱥᱟᱯᱳᱨᱴᱟᱹᱧ ᱯᱮ ᱚᱱᱠᱟ ᱜᱮ᱾ ᱟᱨ ᱵᱚᱭᱦᱟ ᱠᱚ, ᱱᱚᱝᱠᱟ ᱜᱮ ᱤᱭᱩᱴᱩᱵᱽ ᱨᱮ ᱠᱟᱹᱢᱤ ᱥᱟᱱᱟᱭᱮᱫ ᱯᱮ ᱠᱷᱟᱡ ᱠᱟᱹᱢᱤ ᱛᱟᱵᱚᱱ ᱯᱮ, ᱟᱨ ᱱᱚᱝᱠᱟ ᱜᱮ ᱡᱚᱛᱚ ᱥᱟᱱᱛᱟᱲ ᱦᱚᱯᱚᱱ ᱵᱚᱱ ᱜᱚᱲᱚ ᱡᱚᱱᱟᱜᱼᱟ ᱟᱨ ᱢᱤᱫᱴᱮᱡ ᱯᱞᱮᱴᱯᱷᱚᱨᱢ ᱵᱚᱱ ᱵᱮᱱᱟᱣᱟ ᱟᱨ ᱚᱱᱞᱟᱭᱤᱱ ᱠᱟᱹᱢᱤ ᱞᱟᱹᱜᱤᱫ ᱵᱚᱱ ᱠᱩᱨᱩᱢᱩᱴᱩᱭᱟ᱾ ᱤᱧᱟᱹᱜ ᱢᱮᱱ ᱞᱮᱠᱟ ᱫᱚ ᱱᱚᱣᱟ ᱠᱟᱱᱟ, ᱵᱚᱞᱮ ᱟᱵᱚ ᱦᱚᱲ ᱦᱚᱯᱚᱱ ᱦᱚᱸ ᱛᱟᱭᱱᱚᱢ ᱡᱮᱢᱚᱱ ᱵᱟᱵᱚᱱ ᱛᱟᱦᱮᱱ, ᱦᱮᱸ ᱥᱮ ᱵᱟᱝ ᱠᱟᱱᱟ? ᱟᱫᱚ ᱚᱱᱟ ᱞᱮᱠᱟᱛᱮ ᱡᱟᱦᱟᱱ ᱯᱨᱚᱵᱞᱮᱢ ᱦᱩᱭᱩᱜ ᱠᱷᱟᱡ ᱚᱱᱟᱨᱮ ᱠᱩᱞᱤᱧ ᱛᱟᱵᱚᱱ ᱯᱮ, ᱟᱨ ᱡᱟᱹᱨᱩᱲᱤᱧ ᱞᱟᱹᱭᱟ, ᱵᱟᱝ ᱢᱮᱱᱛᱮ ᱫᱚ ᱵᱟᱝ, ᱵᱚᱞᱮ ᱠᱤ ᱩᱠᱩ ᱠᱟᱛᱷᱟ ᱠᱚ ᱵᱟᱝ ᱠᱟᱱᱟ᱾ ᱟᱫᱚ ᱟᱭᱢᱟ ᱦᱚᱲ ᱠᱚ ᱢᱮᱱᱮᱫ ᱠᱟᱱ ᱜᱮᱭᱟ ᱵᱚᱞᱮ ᱠᱟᱭᱤᱱ ᱢᱟᱥᱴᱟᱨ, ᱠᱟᱭᱤᱱ ᱢᱟᱥᱴᱟᱨ ᱨᱮ ᱠᱚ ᱮᱰᱤᱴᱤᱝ ᱮᱫᱟ᱾ ᱟᱫᱚ ᱚᱱᱟ ᱨᱮᱦᱚᱸ ᱮᱰᱤᱴᱤᱝ ᱦᱩᱭᱩᱜ ᱠᱟᱱ ᱜᱮᱭᱟ, ᱢᱮᱱᱠᱷᱟᱱ ᱵᱟᱝ ᱫᱚ ᱵᱟᱝ᱾ ᱟᱨ ᱮᱰᱤᱴᱤᱝ ᱠᱟᱛᱮ ᱚᱱᱟ ᱨᱮ ᱣᱟᱴᱟᱨ ᱢᱟᱨᱠ ᱦᱤᱡᱩᱜ ᱠᱟᱱᱟ᱾ ᱟᱫᱚ ᱚᱱᱟ ᱣᱟᱴᱟᱨ ᱢᱟᱨᱠ ᱚᱪᱚᱜ ᱞᱟᱹᱜᱤᱫ ᱚᱠᱟ ᱞᱮᱠᱟ ᱠᱚ ᱚᱪᱚᱜᱟ, ᱚᱱᱟ ᱨᱮᱭᱟᱜ ᱢᱤᱫᱴᱮᱡ ᱮᱯ ᱠᱚᱱᱰᱤᱥᱚᱱ ᱤᱧᱤᱧ ᱞᱟᱹᱭ ᱛᱟᱵᱚᱱᱟ, ᱪᱮᱫ ᱞᱮᱠᱟ ᱠᱟᱱᱟ ᱵᱟᱝ ᱞᱮᱠᱟ ᱠᱟᱱᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮᱫᱚ ᱚᱱᱠᱟ ᱜᱮᱵᱚᱱ ᱧᱟᱯᱟᱢᱟ᱾ ᱟᱨ ᱴᱷᱤᱠ ᱜᱮ, ᱱᱚᱣᱟ ᱟᱢᱵᱤᱥᱚᱱ ᱴᱩᱰᱩ ᱤᱭᱩᱴᱩᱵᱽ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱜᱮᱛᱟ ᱵᱚᱱ ᱠᱷᱟᱱ, ᱭᱟ ᱱᱟᱣᱟ ᱜᱮᱵᱚᱱ ᱦᱤᱡᱩᱜ ᱠᱷᱟᱱ, ᱟᱫᱚ ᱵᱚᱞᱮ ᱵᱚᱱ ᱥᱟᱵᱥᱠᱨᱟᱭᱤᱵ, ᱞᱟᱭᱤᱠ ᱟᱨ ᱵᱚᱱ ᱠᱚᱢᱮᱱᱴ᱾ ᱴᱷᱤᱠ ᱜᱮ, ᱛᱚᱵᱮ ᱡᱚᱛᱚ ᱠᱚ ᱡᱚᱦᱟᱨ᱾ ᱜᱟᱰᱟ ᱱᱟᱹᱲᱤ ᱞᱟᱹᱰᱤᱭᱟ ᱛᱟᱞᱮ ᱥᱟᱸᱜᱟ ᱥᱮᱱᱮᱨ ᱦᱩᱭᱩᱜ ᱨᱮᱦᱚᱸ, ᱥᱟᱸᱜᱟ ᱥᱮᱱᱮᱨ ᱦᱩᱭᱩᱜ ᱨᱮᱦᱚᱸ, ᱱᱟᱞᱩ ᱯᱮ᱾